कहता है, इधर से बच्चे उठाने हैं। कितनी उम्र के, कितनी उम्र हो बच्चों की? 7-8 साल से। अच्छा, बस। उसने बोला? हाँ। कितने बजे उठाने थे? ये अभी भाईजान आए हैं, उठाने उठूने का मुझे नहीं पता, उस साले को ही पता है। अच्छा, उसको पता है, वो भी काबू है। कितनी डिमांड, क्या लालच दी थी आप, कितने पैसे मिलेंगे? 50,000 रुपया। एक बच्चे के? हाँ। तो फिर? ᱱᱤᱛᱚᱝ ᱱᱩᱭ ᱵᱟᱹᱲᱤᱡ ᱦᱚᱲ ᱠᱟᱱᱟ, ᱢᱮᱱᱠᱷᱟᱱ ᱱᱩᱭ ᱥᱚᱸᱜᱮ ᱫᱚ ᱪᱮᱫ ᱦᱚᱸ ᱵᱟᱵᱚᱱ, ᱱᱩᱭ ᱴᱷᱮᱡ ᱫᱚ ᱪᱮᱫ ᱦᱚᱸ ᱵᱟᱵᱚᱱ ᱩᱠᱷᱲᱟᱹᱣ ᱫᱟᱲᱮᱭᱟᱜ ᱠᱟᱱᱟ᱾ ᱴᱷᱤᱠ ᱜᱮᱭᱟ, ᱛᱚᱵᱮ ᱱᱩᱭ ᱤᱱᱟᱹᱜ ᱛᱤᱱᱟᱹᱜ ᱯᱟᱣᱟᱨ ᱠᱟᱛᱮ ᱚᱸᱰᱮ ᱨᱚᱲ ᱫᱟ, ᱫᱤᱞ ᱠᱷᱩᱞ ᱠᱮ ᱨᱚᱲ ᱫᱟ ᱡᱮ ᱯᱷᱟᱞᱱᱟ ᱦᱚᱲᱮ ᱠᱩᱞ ᱞᱤᱫᱤᱧᱟ, ᱱᱤᱱᱟᱹᱜ ᱯᱚᱭᱥᱟᱧ ᱧᱟᱢ ᱫᱟ, ᱯᱚᱨᱤᱥᱠᱟᱨ ᱚᱸᱰᱮ ᱜᱚᱞᱯᱚ ᱜᱟᱞᱢᱟᱨᱟᱣ ᱩᱛᱟᱹᱨ ᱫᱟ᱾ ᱛᱚ ᱱᱩᱱᱟᱹᱜ ᱜᱤᱫᱽᱨᱟᱹ ᱨᱮ ᱛᱤᱱᱟᱹᱜ ᱯᱚᱭᱥᱟᱢ ᱧᱟᱢᱟ ᱥᱮ ᱚᱠᱟᱨᱮᱱ ᱠᱟᱱᱟᱢ, ᱱᱚᱣᱟ ᱠᱟᱛᱷᱟ ᱠᱚ ᱠᱩᱞᱤ ᱠᱮᱫᱮᱭᱟ, ᱦᱮᱸ ᱥᱮ ᱵᱟᱝ? ᱛᱚᱵᱮ ᱱᱩᱭ ᱡᱟᱦᱟᱸ ᱵᱚᱱ ᱧᱮᱞ ᱠᱮᱫᱮᱭᱟ ᱜᱟᱛᱮ ᱠᱚ ᱯᱟᱹᱦᱤᱞ ᱠᱞᱤᱯ ᱨᱮ, ᱱᱩᱭ ᱦᱚᱲ ᱫᱚ ᱚᱨᱤᱡᱤᱱᱟᱞ ᱜᱤᱫᱽᱨᱟᱹ ᱠᱩᱢᱵᱽᱲᱩ ᱠᱟᱱᱟᱭ, ᱚᱨᱤᱡᱤᱱᱟᱞ ᱜᱤᱫᱽᱨᱟᱹ ᱠᱩᱢᱵᱽᱲᱩ ᱠᱟᱱᱟᱭ᱾ ᱟᱨ ᱚᱠᱚᱭ ᱠᱚ ᱜᱤᱫᱽᱨᱟᱹ ᱠᱩᱢᱵᱽᱲᱩ ᱨᱮᱱᱟᱜ ᱮ ᱠᱳᱥᱤᱥᱮᱫ ᱠᱟᱱ ᱛᱟᱦᱮᱱᱟ, ᱱᱩᱠᱩ ᱜᱤᱫᱽᱨᱟᱹ ᱦᱚᱸᱵᱚᱱ ᱧᱮᱞ ᱠᱚᱣᱟ᱾ ᱟᱨ ᱢᱤᱫᱴᱟᱝ ᱜᱤᱫᱽᱨᱟᱹ ᱨᱮ ᱠᱩᱢᱵᱽᱲᱩ ᱠᱟᱛᱮ ᱩᱱᱠᱩ ᱛᱤᱱᱟᱹᱜ ᱯᱚᱭᱥᱟ ᱠᱚ ᱧᱟᱢᱮᱫ ᱠᱟᱱ ᱛᱟᱦᱮᱱᱟ, ᱱᱚᱣᱟ ᱦᱚᱸᱵᱚᱱ ᱵᱟᱲᱟᱭᱟ᱾ ᱟᱨ ᱟᱯᱮ ᱯᱮ ᱵᱟᱲᱟᱭ ᱜᱮᱭᱟ ᱡᱮ ᱵᱚᱞᱮ ᱟᱵᱚ ᱱᱚᱣᱟ ᱯᱚᱱᱚᱛ ᱨᱮᱱ, ᱡᱷᱟᱲᱠᱷᱚᱸᱰ ᱯᱚᱱᱚᱛ ᱨᱮᱱ ᱡᱮ ᱵᱚᱞᱮ ᱯᱩᱞᱤᱥ ᱯᱨᱚᱵᱷᱟᱨᱤ ᱡᱟᱦᱟᱸ ᱛᱤᱱᱟᱹᱜ ᱜᱮ ᱢᱮᱱᱟᱜ ᱠᱚᱣᱟ, ᱟᱸᱫᱷᱟ ᱯᱟᱹᱛᱭᱟᱹᱣ ᱨᱮᱠᱚ ᱫᱚᱦᱚ ᱞᱮᱫ ᱵᱚᱱᱟ᱾ ᱟᱨ ᱟᱸᱫᱷᱟ ᱯᱟᱹᱛᱭᱟᱹᱣ ᱨᱮ ᱫᱚᱦᱚ ᱠᱟᱛᱮ ᱟᱵᱚ ᱚᱱᱟ ᱜᱮᱵᱚᱱ ᱯᱟᱹᱛᱭᱟᱹᱣ ᱞᱮᱱᱟ, ᱦᱮᱸ ᱥᱮ ᱵᱟᱝ? ᱛᱚᱵᱮ ᱛᱮᱦᱮᱧᱟᱜ ᱵᱷᱤᱰᱤᱭᱳ ᱨᱮ ᱥᱟᱪᱪᱟᱭ ᱯᱮ ᱵᱟᱲᱟᱭ ᱧᱟᱢᱟ ᱡᱟᱦᱟᱸ ᱜᱷᱚᱴᱚᱱᱟ ᱜᱷᱚᱴᱟᱜ ᱠᱟᱱᱟ ᱟᱵᱚ ᱥᱟᱶᱛᱮ᱾ ᱟᱨ ᱱᱤᱛ ᱦᱚᱸ ᱟᱫᱷᱚᱢ ᱦᱚᱲ ᱫᱚ ᱟᱹᱰᱤ ᱟᱸᱫᱷᱟ ᱯᱟᱹᱛᱭᱟᱹᱣ ᱨᱮᱜᱮ ᱢᱮᱱᱟᱜ ᱵᱚᱱᱟ ᱡᱮ ᱵᱚᱞᱮ ᱪᱤᱞᱤ ᱦᱚᱸ ᱵᱟᱹᱱᱩᱜ ᱠᱚᱣᱟ᱾ ᱛᱚ ᱱᱚᱣᱟ ᱨᱮᱱᱟᱜ ᱵᱟᱨᱮ ᱛᱮᱜᱮ, ᱱᱚᱣᱟ ᱨᱮᱱᱟᱜ ᱵᱚᱱ ᱪᱟᱨᱪᱟᱭᱟ, ᱱᱚᱣᱟ ᱨᱮᱱᱟᱜ ᱜᱮᱵᱚᱱ ᱠᱟᱛᱷᱟᱜᱼᱟ, ᱯᱷᱩᱞ ᱰᱤᱴᱮᱞᱥ ᱠᱮ ᱥᱟᱛᱷ ᱵᱩᱡᱷᱟᱹᱣ ᱟᱵᱚᱱ ᱟᱨ ᱵᱚᱱ ᱵᱟᱲᱟᱭᱟ᱾ ᱛᱚ ᱚᱱᱟᱛᱤᱧ ᱢᱮᱱᱟ, ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ, ᱮᱦᱚᱵ ᱢᱟᱲᱟᱝ ᱨᱮ ᱛᱷᱟᱢᱵᱱᱮᱞ, ᱴᱟᱭᱴᱮᱞ ᱟᱨ ᱤᱱᱴᱨᱳ ᱦᱚᱸᱯᱮ ᱧᱮᱞ ᱪᱩᱠᱟᱹᱣ ᱠᱮᱫᱟ, ᱟᱨ ᱯᱮ ᱵᱟᱲᱟᱭ ᱠᱮᱫᱟ, ᱟᱨ ᱯᱮ ᱵᱩᱡᱷᱟᱹᱣ ᱠᱮᱫᱟ ᱡᱮ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ, ᱦᱮᱸ ᱥᱮ ᱵᱟᱝ? ᱛᱚᱵᱮ ᱭᱟᱨ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱤᱧ ᱞᱟᱹᱭ ᱯᱮᱭᱟ ᱡᱮ ᱵᱚᱞᱮ ᱡᱟᱦᱟᱸᱭ ᱯᱟᱹᱦᱤᱞ ᱠᱞᱤᱯ ᱨᱮ ᱢᱤᱫᱴᱟᱝ ᱦᱚᱲ ᱯᱮ ᱧᱮᱞ ᱠᱮᱫᱮᱭᱟ, ᱩᱱᱤ ᱦᱚᱲ ᱫᱚ ᱠᱟᱱᱟᱭ ᱱᱟᱦᱟᱜ ᱦᱟᱡᱨᱟᱵᱟᱫᱽ ᱨᱮᱱ, ᱡᱟᱦᱟᱸ ᱞᱮᱠᱟ ᱠᱟᱛᱷᱟ ᱨᱮ ᱵᱟᱲᱟᱭᱚᱜ ᱠᱟᱱᱟ, ᱟᱨ ᱱᱩᱭ ᱫᱚ ᱢᱤᱫᱴᱟᱝ ᱯᱟᱠᱠᱟ ᱠᱟᱴᱴᱟᱨ ᱡᱮ ᱜᱤᱫᱽᱨᱟᱹ ᱠᱩᱢᱵᱽᱲᱩ ᱦᱚᱲ ᱠᱟᱱ ᱜᱮᱭᱟᱭ᱾ ᱴᱷᱤᱠ ᱜᱮᱭᱟ, ᱛᱚᱵᱮ ᱱᱩᱭ ᱜᱤᱫᱽᱨᱟᱹ ᱠᱩᱢᱵᱽᱲᱩ, ᱚᱨᱤᱡᱤᱱᱟᱞ ᱡᱟᱦᱟᱸᱭ ᱜᱤᱫᱽᱨᱟᱹ ᱠᱩᱢᱵᱽᱲᱩ ᱦᱚᱲ ᱠᱟᱱᱟ ᱠᱚ, ᱱᱩᱠᱩ ᱫᱚ ᱟᱹᱰᱤ ᱢᱚᱡᱽ ᱥᱟᱹᱦᱤ ᱥᱟᱞᱟᱢᱟᱛ ᱵᱚᱱ ᱠᱩᱞᱤᱭᱮᱫ ᱠᱚᱣᱟ ᱟᱨ ᱟᱹᱰᱤ ᱢᱚᱡᱽ ᱵᱚᱱ ᱫᱚᱦᱚᱭᱮᱫ ᱠᱚᱣᱟ᱾ ᱟᱯᱮ ᱯᱮ ᱧᱮᱞ ᱠᱮᱫᱮ ᱜᱮᱭᱟ ᱛᱤᱱᱟᱹᱜ ᱢᱚᱡᱽ ᱠᱚ ᱠᱩᱞᱤᱭᱮᱫᱮ ᱠᱟᱱᱟ᱾ ᱪᱚᱞᱚ, ᱠᱳᱭ ᱵᱟᱛ ᱵᱟᱝ ᱠᱟᱱᱟ, ᱠᱩᱞᱤᱭᱮᱫᱮᱭᱟ ᱯᱮ, ᱱᱟᱯᱟᱭ ᱠᱟᱛᱷᱟ ᱠᱟᱱᱟ᱾ ᱛᱚᱵᱮ ᱱᱩᱭ ᱡᱟᱦᱟᱸ ᱦᱟᱡᱨᱟᱵᱟᱫᱽ ᱨᱮᱱ ᱦᱚᱲ ᱢᱩᱥᱞᱟᱹ ᱡᱚᱞᱦᱟ ᱠᱟᱱᱟᱭ, ᱠᱟᱛᱷᱟ ᱵᱟᱛᱨᱟ ᱨᱮ ᱡᱟᱦᱟᱸ ᱞᱮᱠᱟ ᱵᱩᱡᱷᱟᱹᱜ ᱠᱟᱱᱟ, ᱛᱚᱵᱮ ᱱᱩᱭ ᱱᱚᱰᱮ ᱡᱷᱟᱲᱠᱷᱚᱸᱰ ᱯᱚᱱᱚᱛ ᱨᱮ ᱦᱮᱡ ᱠᱟᱛᱮ ᱱᱚᱝᱠᱟ ᱫᱟᱝᱜᱟᱭ ᱨᱟᱠᱟᱵᱮᱫ ᱠᱟᱱᱟ ᱥᱮ ᱱᱚᱝᱠᱟ ᱜᱤᱫᱽᱨᱟᱹᱭ ᱠᱩᱢᱵᱽᱲᱩᱭᱮᱫ ᱠᱚᱣᱟ ᱟᱨ ᱢᱤᱢᱤᱫ ᱜᱚᱴᱟᱝ ᱜᱤᱫᱽᱨᱟᱹ ᱨᱮ 50,000 ᱴᱟᱠᱟ ᱠᱟᱛᱮ ᱮ ᱧᱟᱢᱮᱫ ᱠᱟᱱᱟ, ᱠᱟᱛᱷᱟ ᱟᱭᱟᱜ ᱵᱚᱭᱟᱱ ᱜᱮᱯᱮ ᱟᱸᱡᱚᱢ ᱠᱮᱫᱟ᱾ ᱡᱩᱫᱤ ᱵᱟᱝ ᱯᱮ ᱟᱸᱡᱚᱢ ᱠᱟᱜᱼᱟ, ᱵᱟᱝ ᱯᱮ ᱵᱩᱡᱷᱟᱹᱣ ᱠᱟᱜᱼᱟ, ᱛᱚ ᱠᱞᱤᱯ ᱢᱮᱱᱟᱜᱼᱟ, ᱠᱞᱤᱯ ᱨᱮᱯᱮ ᱵᱩᱡᱷᱟᱹᱣ ᱫᱟᱲᱮᱭᱟᱜᱼᱟ᱾ ᱛᱚ ᱤᱧᱟᱹᱜ ᱠᱮᱦᱱᱟ ᱫᱚ ᱦᱩᱭᱩᱜ ᱠᱟᱱᱟ ᱜᱟᱛᱮ ᱠᱚ, ᱡᱮ ᱵᱚᱞᱮ ᱛᱤᱱᱟᱹᱜ ᱠᱟᱡᱟᱠ ᱟᱸᱫᱷᱟ ᱯᱟᱹᱛᱭᱟᱹᱣ ᱨᱮᱠᱚ ᱫᱚᱦᱚ ᱞᱮᱫ ᱵᱚᱱᱟ ᱯᱩᱞᱤᱥ ᱯᱨᱚᱵᱷᱟᱨᱤ᱾ ᱱᱩᱭ ᱡᱟᱦᱟᱸᱭ ᱯᱟᱹᱦᱤᱞ ᱠᱞᱤᱯ ᱨᱮᱯᱮ ᱧᱮᱞ ᱠᱮᱫᱮᱭᱟ, ᱱᱩᱭ ᱫᱚ ᱠᱟᱴᱴᱟᱨ ᱜᱤᱫᱽᱨᱟᱹ ᱠᱩᱢᱵᱽᱲᱩ ᱠᱟᱱ ᱜᱮᱭᱟ᱾ ᱛᱚᱵᱮ ᱱᱩᱭ ᱫᱚ ᱱᱩᱱᱟᱹᱜ ᱜᱟᱱ ᱥᱚᱢᱚᱭ ᱫᱚ ᱮᱢ ᱫᱚ ᱡᱟᱹᱨᱩᱲ ᱫᱚ ᱵᱟᱝ ᱠᱟᱱᱟ᱾ ᱟᱨ ᱢᱚᱡᱽ ᱢᱚᱡᱽ ᱦᱚᱲ ᱫᱚ ᱥᱚᱢᱚᱭ ᱜᱮ ᱵᱟᱝᱵᱚᱱ ᱮᱢᱟ ᱠᱚᱣᱟ, ᱦᱮᱸ ᱥᱮ ᱵᱟᱝ? ᱥᱚᱸᱜᱮ ᱥᱚᱸᱜᱮ ᱛᱮ ᱫᱟᱞ ᱨᱟᱹᱯᱩᱫ, ᱦᱚᱭ ᱫᱚ ᱫᱟᱞ ᱜᱚᱡ, ᱥᱮ ᱟᱭᱢᱟ ᱨᱚᱠᱚᱢ ᱱᱚᱝᱠᱟ ᱜᱷᱚᱴᱚᱱᱟ ᱵᱚᱱ ᱜᱷᱚᱴᱟᱣ ᱫᱟ ᱵᱷᱟᱞᱤ ᱵᱷᱟᱞᱤ ᱦᱚᱲ ᱥᱟᱶᱛᱮ ᱫᱚ᱾ ᱱᱤᱛᱚᱝ ᱱᱩᱭ ᱵᱟᱹᱲᱤᱡ ᱦᱚᱲ ᱠᱟᱱᱟ, ᱢᱮᱱᱠᱷᱟᱱ ᱱᱩᱭ ᱥᱚᱸᱜᱮ ᱫᱚ ᱪᱮᱫ ᱦᱚᱸ ᱵᱟᱵᱚᱱ, ᱱᱩᱭ ᱴᱷᱮᱡ ᱫᱚ ᱪᱮᱫ ᱦᱚᱸ ᱵᱟᱵᱚᱱ ᱩᱠᱷᱲᱟᱹᱣ ᱫᱟᱲᱮᱭᱟᱜ ᱠᱟᱱᱟ, ᱴᱷᱤᱠ ᱜᱮᱭᱟ? ᱛᱚᱵᱮ ᱱᱩᱭ ᱤᱱᱟᱹᱜ ᱛᱤᱱᱟᱹᱜ ᱯᱟᱣᱟᱨ ᱠᱟᱛᱮ ᱚᱸᱰᱮ ᱨᱚᱲ ᱫᱟ, ᱫᱤᱞ ᱠᱷᱩᱞ ᱠᱮ ᱨᱚᱲ ᱫᱟ ᱡᱮ ᱯᱷᱟᱞᱱᱟ ᱦᱚᱲᱮ ᱠᱩᱞ ᱞᱤᱫᱤᱧᱟ, ᱱᱤᱱᱟᱹᱜ ᱯᱚᱭᱥᱟᱧ ᱧᱟᱢ ᱫᱟ, ᱯᱚᱨᱤᱥᱠᱟᱨ ᱚᱸᱰᱮ ᱜᱚᱞᱯᱚ ᱜᱟᱞᱢᱟᱨᱟᱣ ᱩᱛᱟᱹᱨ ᱫᱟ᱾ ᱛᱚ ᱱᱚᱣᱟ ᱡᱟᱦᱟᱸ ᱜᱷᱚᱴᱚᱱᱟ ᱦᱩᱭ ᱠᱟᱱᱟ, ᱱᱩᱭ ᱡᱟᱦᱟᱸ ᱦᱚᱲ ᱠᱚ ᱥᱟᱵ ᱟᱠᱟᱫᱮᱭᱟ, ᱱᱚᱣᱟ ᱫᱚ ᱯᱟᱠᱩᱲ ᱰᱤᱥᱴᱨᱤᱠᱴ ᱨᱮᱜᱮ ᱠᱚ ᱥᱟᱵ ᱟᱠᱟᱫᱮᱭᱟ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱵᱷᱤᱰᱤᱭᱳ ᱠᱞᱤᱯ ᱠᱟᱱᱟ, ᱚᱱᱟ ᱠᱞᱤᱯ ᱵᱚᱱ ᱧᱮᱞ ᱯᱟᱹᱦᱤᱞᱟ, ᱟᱨ ᱵᱟᱝᱠᱷᱟᱱ ᱪᱮᱫ ᱦᱚᱸ ᱵᱟᱝᱵᱚᱱ ᱵᱩᱡᱷᱟᱹᱣ ᱫᱟᱲᱮᱭᱟᱜᱼᱟ᱾ ᱪᱚᱞᱚ ᱛᱟᱦᱚᱞᱮ ᱚᱱᱟ ᱠᱞᱤᱯ ᱵᱚᱱ ᱧᱮᱞ ᱠᱟᱜ ᱜᱮ, ᱛᱟᱨᱯᱚᱨᱮ ᱵᱚᱱ ᱠᱟᱛᱷᱟᱜᱼᱟ᱾ क्या नाम है? मेरा नाम मोहम्मद मेहर। कहाँ के रहने वाले हो? मंडी बहाउद्दीन। इधर कैसे आए हो बाजिद खान चांडियो गोठ में? इधर हैदराबाद से आए हैं, वो खान लेके आया है। खान कौन है? पठान है? हाँ। उसने क्या बोला आपको? वो कब के निकले हो? ਅਸੀਂ ਉੱਥੋਂ ਅੱਜ ਚੌਥਾ ਦਿਹਾੜਾ ਆ। अच्छा, कहाँ कहाँ घूम घूम के इधर पहुंचे हो? कराची ਤੋਂ मैं आया हैदराबाद, हैदराबाद ਤੋਂ मैं ਲੱਭਾ। तो पीछे बच्चों को उठाने की कोशिश तो की होगी ना, बच्चों को अगवा करने की? नहीं, वो तो कोई पीछे बच्चा है ही कोई ना। पीछे नहीं है? हाँ। इस गांव में कैसे, कौन लेके आया? यार, इधर हम रिक्शे के आए हैं, वो गांव मैं भूल गया हूँ जहाँ पे हमने जाना था। सीधी बात है भैया। उसकी लोकेशन किसने बताया आपको उस गांव में जाना है? कोई तीसरा बंदा भी आपके साथ? ना ना, ये दो ही हैं, तीसरा कोई नहीं है। कौन से गांव में जाना था? यार, इधर वो सात गांव है भाईजान, मुझे उसका नाम नहीं पता। हाँ। उधर जाना था हमने, हम गलत ਪਾਸੇ आ गए हैं। ये आपकी मेहरबानी है। अच्छा, गलत साइड पे आ गए हो। गलत साइड पे आ गए। बच्चे किसी और गांव से अगवा करने थे, है ना? कितने अगवा करने थे? ओ भाई। ये क्या क्या निकला आपके पास? वो सूंघने वाली शीशी भी निकली है, वो वो खान की है, मेरी नहीं है। पठान तुझे बताया नहीं था कि बच्चे को सूंघा के फिर उठा के ले जाते? नहीं, मुझे नहीं पता। और उसमें क्या था? छुरी भी थी? हाँ, वो उसके पास चाकू निकला है, छुरी नहीं, चाकू। अच्छा। जी। ये बच्चे का अगवा करके फिर कहाँ ले जाते? ये उसको ही पता है भाईजान, मुझे नहीं पता। आपको तो बताया होगा डिटेल, तभी तो आप उसके साथ, आपको मिला कहाँ था वो? साले भड़वे पेशावर ही ले जाते हैं, और कहाँ ले जाएंगे? अच्छा, वो आपको उधर से कहाँ से लेके आए? मुझे हैदराबाद से लेके आया है। हैदराबाद से लेके आए, गाँव चलते हैं, वहाँ से बच्चे उठाते हैं। जी। फिर इधर कहाँ, कैसे पकड़े गए तुम? ये तो हम आगे जा रहे थे, पीछे मुड़े हैं तो एक भाई हमारे को मिल गया, "ए भैया, तुम किधर जा रहे हो?" हमने बोला, "हम भाई गलत रास्ते पे आ रहे हैं, हम वापस जा रहे हैं।" अच्छा। जी। आपने उसको बताया नहीं, बच्चे अगवा करने हैं? नहीं, वो तो डंडियां दसिया है जी। अच्छा, पठान कहाँ का रहने वाला है? पठान वो नहीं पता, वो कार्ड तो लिखे आया। पहले आपने ये काम किया है? नहीं, मैं ओदे नाल कोई नहीं। आप पठान को पहले से जानते हो? यार, मैं पैदा हैदराबादों भाई रले हैं, मौला अली दे दरबार तो। अच्छा, उधर से, उधर मौला अली के दरबार में बैठे थे, पठान आपको मिला? हाँ। क्या कहा उसने? उसने कहा, "चलो इधर चलते हैं।" कहाँ? हैदराबाद वाली साइड। क्या करना है? इधर बच्चों को उठाने आए हैं, और यार क्या है? एक बच्चे पे कितने पैसे बोले थे आपको? 50,000 रुपया। अच्छा, आपका नाम क्या है? मेरा नाम मोहम्मद उमैर। कहाँ के रहने वाले? वल्द खुशी मोहम्मद, सकना चाक रैब, जिला मंडी, तहसील मलकवाल। अच्छा, फिर आपको एहसास नहीं, आपके बच्चे नहीं कि ये कैसा गलत काम है? पैसों के लिए आप क्यों अगवा करते हो बच्चों को? हाँ, या पहले भी अगवा किए होंगे ना तुमने? नहीं, मैं नहीं किते, मैं ईमानदारी नाल ना पिया दसदा यार। ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱵᱟᱲᱟᱭ ᱠᱮᱫᱟ ᱯᱮ, ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱭᱟᱨ ᱜᱟᱛᱮ ᱠᱚ, ᱱᱤᱛᱚᱝ ᱵᱚᱱ ᱧᱮᱞᱟ, ᱧᱮᱞ ᱦᱚᱪᱚ ᱵᱚᱱᱟᱹᱧ ᱡᱟᱦᱟᱸᱭ ᱪᱮᱛᱟᱱ ᱨᱮ ᱱᱚᱝᱠᱟ ᱪᱮᱥᱴᱟ ᱞᱮᱫᱟ ᱠᱚ ᱡᱮ ᱵᱚᱞᱮ ᱠᱩᱢᱵᱽᱲᱩᱭᱮᱭᱟ ᱠᱚ ᱢᱮᱱᱛᱮ, ᱥᱮ ᱠᱤᱰᱱᱤ ᱠᱚ ᱛᱩᱫᱤ ᱛᱟᱭᱟ ᱢᱮᱱᱛᱮ, ᱱᱚᱝᱠᱟ ᱟᱭᱢᱟ ᱨᱚᱠᱚᱢ ᱠᱟᱛᱷᱟ ᱨᱟᱠᱟᱵᱚᱜ ᱠᱟᱱᱟ, ᱥᱟᱵᱟᱞ ᱨᱟᱠᱟᱵᱚᱜ ᱠᱟᱱᱟ᱾ ᱛᱚ ᱩᱱᱤ ᱡᱟᱦᱟᱸᱭ ᱠᱚᱲᱟ ᱜᱤᱫᱽᱨᱟᱹ ᱪᱮᱛᱟᱱ ᱨᱮ ᱱᱚᱝᱠᱟ ᱠᱚ ᱠᱳᱥᱤᱥ ᱞᱮᱜᱼᱟ, ᱩᱱᱤᱭᱟᱜ ᱵᱷᱤᱰᱤᱭᱳ ᱦᱚᱸᱵᱚᱱ ᱧᱮᱞᱟ᱾ ᱟᱨ ᱤᱧ ᱞᱟᱹᱭ ᱟᱯᱮ ᱠᱟᱱᱟ, ᱱᱚᱣᱟ ᱡᱟᱦᱟᱸ ᱜᱷᱚᱴᱚᱱᱟ ᱠᱟᱱᱟ, ᱱᱚᱣᱟ ᱜᱷᱚᱴᱚᱱᱟ ᱫᱚ ᱦᱩᱭᱩᱜ ᱠᱟᱱᱟ ᱚᱱᱟ ᱯᱟᱠᱩᱲ ᱡᱮᱞᱟ ᱨᱮᱱᱟᱜ ᱡᱟᱢᱩᱜᱟᱹᱰᱤᱭᱟᱹ ᱡᱟᱢᱠᱤ ᱴᱚᱞᱟ ᱨᱮᱱᱟᱜ ᱜᱷᱚᱴᱚᱱᱟ ᱠᱟᱱᱟ᱾ ᱦᱮᱸ ᱜᱟᱛᱮ ᱠᱚ, ᱡᱟᱢᱠᱤ ᱴᱚᱞᱟ ᱨᱮᱱᱟᱜ ᱜᱷᱚᱴᱚᱱᱟ ᱠᱟᱱᱟ᱾ ᱱᱟᱦᱟᱜ ᱩᱱᱤ ᱵᱟᱹᱵᱩ ᱠᱚᱲᱟ ᱡᱟᱦᱟᱸᱭ ᱥᱟᱵ ᱨᱮᱱᱟᱜ ᱠᱚ ᱠᱳᱥᱤᱥ ᱞᱮᱫᱟ, ᱚᱱᱟ ᱡᱟᱦᱟᱸ ᱪᱟᱹᱠᱩ ᱥᱮ ᱪᱷᱩᱨᱤ ᱵᱚᱱ ᱢᱮᱱ ᱫᱟᱲᱮᱭᱟᱜᱼᱟ, ᱚᱱᱟ ᱪᱷᱩᱨᱤ ᱛᱮᱠᱚ ᱦᱟᱛᱣᱟ ᱞᱮᱫᱮᱭᱟ, ᱢᱮᱱᱠᱷᱟᱱ ᱴᱷᱤᱠ ᱢᱚᱛᱚ ᱵᱟᱭ ᱛᱤᱭᱟᱹᱜ ᱧᱟᱢ ᱞᱮᱱᱛᱮ ᱥᱮᱨᱚᱠᱚᱢ ᱵᱟᱭ ᱵᱟᱡᱟᱣ ᱞᱮᱫᱟ, ᱵᱟᱭ ᱵᱟᱡᱟᱣ ᱞᱮᱱᱟ᱾ ᱛᱷᱚᱲᱟ ᱠᱚᱢ ᱵᱮᱥᱤ ᱫᱟᱜᱽ ᱫᱚ ᱞᱟᱜᱟᱣ ᱠᱟᱫᱮ ᱜᱮᱭᱟ᱾ ᱪᱚᱞᱚ ᱮᱱᱠᱷᱟᱱ ᱜᱟᱛᱮ ᱠᱚ, ᱟᱵᱚ ᱫᱚ ᱱᱚᱣᱟ ᱫᱚ ᱴᱷᱤᱠ ᱢᱚᱛᱚ ᱵᱟᱝᱵᱚᱱ ᱞᱟᱹᱭ ᱫᱟᱲᱮᱭᱟᱜ ᱠᱟᱱᱟ, ᱦᱚᱭᱛᱳ ᱯᱟᱥᱮᱡ ᱩᱱᱤ ᱟᱭᱟᱜ ᱱᱤᱡᱮᱨ ᱢᱚᱪᱟ ᱛᱮᱜᱮ ᱚᱸᱰᱮ ᱞᱟᱹᱭ ᱠᱟᱛᱮ ᱵᱮᱭᱟᱱᱮ ᱩᱫᱩᱜ ᱠᱟᱜᱼᱟ᱾ ᱛᱚ ᱩᱱᱤᱭᱟᱜ ᱢᱤᱫ ᱵᱟᱨ ᱠᱟᱛᱷᱟ ᱵᱚᱱ ᱟᱸᱡᱚᱢᱟ, ᱛᱟᱨᱯᱚᱨ ᱵᱚᱱ ᱠᱟᱛᱷᱟᱜ ᱠᱟᱱᱟ᱾ ᱢᱟᱥᱠ, ᱢᱟᱥᱠ᱾ ᱫᱩᱠ ᱨᱮᱭᱟᱜ ᱠᱟᱛᱷᱟ ᱠᱟᱱᱟ᱾ ᱱᱤᱭᱟᱹ ᱠᱚ ᱛᱟᱠ ᱵᱚᱞᱮ ᱠᱷᱟᱹᱞᱤ ᱠᱚ ᱢᱮᱱᱫᱟ ᱟᱯᱷᱣᱟ ᱠᱟᱱᱟ ᱵᱚᱞᱮ, ᱱᱩᱠᱩ ᱦᱚᱲ ᱜᱚᱜᱚᱡ ᱠᱚ ᱫᱟᱬᱟᱱ ᱠᱟᱱᱟ᱾ ᱱᱚᱜᱼᱚᱭ ᱱᱩᱭ ᱠᱚᱲᱟ ᱵᱚᱱ ᱧᱮᱞᱮ ᱠᱟᱱ ᱛᱟᱦᱮᱸᱧ, ᱱᱤᱭᱟᱹ ᱫᱚ ᱡᱟᱹᱢᱩᱜᱟᱹᱰᱭᱟᱹ ᱨᱟᱝᱠᱤ ᱴᱚᱞᱟ ᱨᱮᱭᱟᱜ ᱠᱟᱱᱟ᱾ ᱟᱨ ᱢᱟᱥᱮ ᱚᱴᱟᱜᱽ ᱢᱮ, ᱪᱮᱫ ᱞᱮᱠᱟᱢ ᱠᱷᱟᱨᱚᱪ ᱧᱟᱢ ᱠᱟᱱᱟ ᱚᱱᱟ? ᱚᱱᱮ ᱜᱟᱸᱡᱤ ᱚᱲᱮᱡ ᱠᱟᱱ, ᱚᱱᱟ ᱫᱚ ᱪᱷᱩᱨᱤ ᱨᱮᱭᱟᱜ ᱱᱤᱥᱟᱱᱟ ᱠᱟᱱᱟ᱾ ᱢᱟᱜ ᱠᱮᱫᱮᱭᱟᱠᱤᱱ, ᱵᱟᱹᱠᱤᱱ ᱤᱭᱟᱹ ᱞᱮᱫᱮᱭᱟ᱾ ᱛᱷᱚᱲᱟ ᱜᱟᱱ ᱚᱴᱟᱜᱽ ᱢᱮᱥᱮ᱾ ᱢᱟᱞᱟ ᱠᱷᱚᱱ ᱥᱟᱭᱤᱰ ᱨᱮ ᱵᱚᱦᱚᱜ ᱪᱮᱛᱟᱱ ᱛᱟᱢ᱾ ᱱᱚᱜᱼᱚᱭ ᱦᱟᱱᱮ ᱦᱟᱸᱰᱮ ᱠᱷᱚᱡ ᱱᱚᱜᱼᱚ ᱱᱚᱝᱠᱟ ᱛᱮ ᱦᱮᱡ ᱮᱱᱟ, ᱮᱠᱟᱞ ᱦᱟᱸᱰᱮ ᱦᱟᱹᱵᱤᱡ᱾ ᱵᱷᱟᱭᱨᱟᱞᱚᱜ ᱠᱟᱱᱟ ᱡᱮ᱾ ᱡᱟᱜᱣᱟᱨ ᱵᱚᱱ ᱛᱟᱦᱮᱱᱟ, ᱥᱚᱱᱛᱚᱨ ᱛᱮᱵᱚᱱ ᱜᱤᱛᱤᱡ ᱠᱚᱜᱼᱟ᱾ ᱛᱮᱦᱮᱧ 2 ᱵᱟᱡᱮ ᱧᱤᱫᱟᱹ ᱨᱮᱭᱟᱜ ᱜᱷᱚᱴᱚᱱᱟ ᱠᱟᱱᱟ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱠᱟᱱᱟ, ᱟᱯᱮ ᱯᱮ ᱧᱮᱞ ᱠᱮᱫᱟ, ᱟᱨ ᱯᱮ ᱵᱟᱲᱟᱭ ᱠᱮᱫᱟ, ᱟᱨ ᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱟᱵᱚ ᱛᱤᱱᱟᱹᱜ ᱢᱚᱡᱽ ᱢᱚᱡᱽ ᱦᱚᱲ ᱱᱚᱝᱠᱟ ᱵᱚᱱ ᱫᱟᱞ ᱵᱟᱹᱲᱤᱡ ᱠᱟᱜ ᱠᱚᱣᱟ, ᱥᱮ ᱟᱭᱢᱟ ᱨᱚᱠᱚᱢ ᱱᱚᱝᱠᱟ ᱫᱟᱞ ᱟᱠᱷᱟᱢ ᱠᱟᱜ ᱠᱚᱣᱟ ᱵᱚᱱ, ᱥᱮ ᱵᱚᱱ ᱛᱚᱞ ᱵᱟᱹᱲᱤᱡ ᱠᱟᱜ ᱠᱚᱣᱟ, ᱥᱮ ᱟᱭᱢᱟ ᱨᱚᱠᱚᱢ ᱱᱚᱝᱠᱟ ᱵᱚᱱ ᱜᱷᱚᱴᱚᱱᱟ ᱵᱚᱱ ᱜᱷᱚᱴᱟᱣ ᱪᱩᱠᱟᱹᱣ ᱠᱟᱜᱼᱟ, ᱢᱮᱱᱠᱷᱟᱱ ᱱᱩᱭ ᱡᱟᱦᱟᱸ ᱚᱨᱤᱡᱤᱱᱟᱞ ᱠᱟᱴᱴᱟᱨ ᱵᱩᱡᱷᱟᱹᱣ ᱩᱛᱟᱹᱨᱚᱜ ᱠᱟᱱᱟ, ᱟᱡᱛᱮ ᱥᱯᱚᱥᱴᱚᱭ ᱞᱟᱹᱭ ᱩᱛᱟᱹᱨᱚᱜ ᱠᱟᱱᱟ ᱡᱮ ᱤᱧ ᱫᱚᱧ ᱜᱤᱫᱽᱨᱟᱹ ᱠᱩᱢᱵᱽᱲᱩ ᱠᱟᱱᱟ, ᱢᱤᱫᱴᱮᱡ ᱜᱤᱫᱽᱨᱟᱹ ᱨᱮ ᱱᱩᱱᱟᱹᱜ ᱯᱚᱭᱥᱟᱧ ᱧᱟᱢ ᱮᱫᱟ᱾ ᱛᱟᱦᱚᱞᱮ ᱱᱩᱭ ᱡᱟᱦᱟᱸᱭ ᱦᱚᱲ ᱠᱟᱱᱟᱭ, ᱱᱩᱭ ᱫᱚ ᱪᱮᱫ ᱦᱚᱸ ᱵᱟᱝᱵᱚᱱ ᱩᱠᱷᱲᱟᱹᱣ ᱫᱟᱲᱮᱭᱟᱛᱟᱭ ᱠᱟᱱᱟ᱾ ᱪᱮᱫᱟᱜ? ᱮᱴᱟᱜ ᱢᱚᱡᱽ ᱢᱚᱡᱽ ᱦᱚᱲ ᱢᱟ ᱫᱟᱞ ᱨᱟᱹᱯᱩᱫ ᱮᱫ ᱠᱚᱣᱟ ᱵᱚᱱ, ᱫᱟᱞ ᱜᱚᱡ ᱮᱫ ᱠᱚᱣᱟ ᱵᱚᱱ, ᱟᱭᱢᱟ ᱨᱚᱠᱚᱢ ᱱᱚᱝᱠᱟ ᱵᱚᱱ ᱜᱷᱚᱴᱚᱱᱟ ᱵᱚᱱ ᱜᱷᱚᱴᱟᱣᱮᱫ ᱛᱟᱠᱚᱣᱟ, ᱢᱮᱱᱠᱷᱟᱱ ᱡᱟᱵ ᱜᱮ ᱟᱵᱚᱣᱟᱜ ᱢᱮᱫ ᱥᱟᱢᱟᱝ ᱨᱮ ᱚᱨᱤᱡᱤᱱᱟᱞ ᱜᱤᱫᱽᱨᱟᱹ ᱠᱩᱢᱵᱽᱲᱩ, ᱠᱤᱰᱱᱤ ᱠᱩᱢᱵᱽᱲᱩ ᱥᱟᱢᱱᱮ ᱨᱮ ᱦᱮᱡ ᱮᱱᱟ, ᱛᱚ ᱟᱵᱚ ᱛᱷᱤᱨ ᱨᱮ ᱢᱮᱱᱟᱜ ᱵᱚᱱᱟ᱾ ᱪᱮᱫᱟᱜ? ᱱᱚᱝᱠᱟᱱ ᱦᱚᱲ ᱧᱮᱞ ᱴᱷᱤᱠ ᱠᱟᱛᱮ ᱫᱟᱞ ᱠᱚ ᱦᱩᱭᱩᱜᱼᱟ, ᱛᱚᱞ ᱠᱚ ᱦᱩᱭᱩᱜᱼᱟ᱾ ᱟᱵᱚ ᱡᱟᱦᱟᱸ ᱦᱟᱛ ᱵᱚᱱ ᱪᱟᱞᱟᱣᱮᱫ ᱠᱟᱱᱟ, ᱛᱤ ᱵᱚᱱ ᱨᱟᱠᱟᱵᱮᱫ ᱠᱟᱱᱟ, ᱢᱮᱱᱠᱷᱟᱱ ᱚᱠᱚᱭ ᱦᱚᱲ ᱵᱮᱵᱩᱱᱤᱭᱟᱫ ᱜᱮᱭᱟ ᱠᱚ, ᱚᱠᱚᱭ ᱦᱚᱲ ᱱᱚᱣᱟ ᱥᱟᱶᱛᱮ ᱠᱳᱱᱳ ᱥᱚᱢᱵᱚᱱᱫᱷ ᱵᱟᱹᱱᱩᱜ ᱛᱟᱭᱟ, ᱧᱤᱫᱟᱹ ᱧᱩᱛᱟᱹ ᱨᱮᱵᱚᱱ ᱧᱟᱢ ᱠᱮᱫᱮᱭᱟ, ᱩᱱᱤ ᱵᱚᱱ ᱫᱟᱞᱮ ᱠᱟᱱᱟ, ᱩᱱᱤ ᱵᱚᱱ ᱛᱚᱞᱮ ᱠᱟᱱᱟ᱾ ᱢᱮᱱᱠᱷᱟᱱ ᱟᱵᱚ ᱥᱟᱢᱟᱝ ᱨᱮ ᱱᱤᱛᱚᱝ ᱩᱱᱤ ᱡᱟᱦᱟᱸᱭ ᱦᱚᱲ ᱠᱟᱱᱟᱭ, ᱩᱱᱤ ᱫᱚ ᱠᱟᱴᱴᱟᱨ ᱜᱤᱫᱽᱨᱟᱹ ᱠᱩᱢᱵᱽᱲᱩ ᱠᱟᱱᱟᱭ, ᱠᱤᱰᱱᱤ ᱠᱩᱢᱵᱽᱲᱩ ᱠᱟᱱᱟᱭ, ᱟᱡᱛᱮᱭ ᱯᱨᱚᱢᱟᱱ ᱫᱟ, ᱟᱡᱛᱮᱭ ᱞᱟᱹᱭ ᱩᱰᱩᱠᱚᱜ ᱠᱟᱱᱟ᱾ ᱛᱟᱦᱚᱞᱮ ᱡᱟᱦᱟᱸᱭ ᱛᱷᱟᱱᱟ ᱯᱨᱚᱵᱷᱟᱨᱤ ᱢᱮᱱᱟᱜ ᱠᱚᱣᱟ, ᱯᱩᱞᱤᱥ ᱯᱨᱚᱥᱟᱥᱚᱱ ᱢᱮᱱᱟᱜ ᱠᱚᱣᱟ, ᱱᱚᱣᱟ ᱠᱚ ᱧᱮᱞ ᱠᱟᱛᱮ ᱪᱮᱫ ᱠᱚ ᱢᱮᱱ ᱠᱮᱭᱟ? ᱪᱮᱫ ᱠᱚ ᱢᱮᱱ ᱠᱮᱭᱟ? ᱱᱩᱠᱩ ᱢᱟ ᱱᱤᱭᱟᱹ ᱞᱟᱦᱟᱨᱮ ᱟᱸᱫᱷᱟ ᱯᱟᱹᱛᱭᱟᱹᱣ ᱨᱮᱠᱚ ᱫᱚᱦᱚ ᱞᱮᱫ ᱵᱚᱱᱟ ᱡᱮ ᱵᱟᱝᱢᱟ ᱵᱟᱲᱟᱭ, ᱵᱟᱝᱢᱟ ᱱᱚᱝᱠᱟ ᱠᱚ ᱞᱟᱹᱭ ᱞᱮᱫᱟ ᱡᱮ ᱵᱚᱞᱮ ᱱᱚᱣᱟ ᱠᱚᱫᱚ ᱟᱜᱷᱣᱟ ᱠᱟᱱᱟ, ᱪᱮᱫ ᱦᱚᱸ ᱵᱟᱝ ᱠᱟᱱᱟ, ᱱᱚᱣᱟ ᱠᱚᱫᱚ ᱦᱚᱲ ᱠᱚ ᱵᱚᱛᱚᱨ ᱦᱚᱪᱚᱭᱮᱫ ᱠᱚᱣᱟ, ᱱᱚᱣᱟ ᱠᱟᱛᱷᱟ ᱠᱚ ᱢᱮᱱ ᱞᱮᱫᱟ᱾ ᱛᱚᱵᱮ ᱛᱷᱟᱱᱟ ᱪᱟᱞᱟᱜ ᱞᱟᱦᱟ ᱨᱮᱜᱮ ᱱᱩᱭᱟᱜ ᱠᱟᱹᱢᱤ ᱫᱚ ᱛᱟᱢᱟᱢ ᱫᱚᱨᱠᱟᱨ ᱠᱟᱱᱟ, ᱟᱨ ᱵᱟᱝᱠᱷᱟᱡ ᱫᱚ ᱪᱮᱫ ᱯᱷᱟᱭᱫᱟ ᱦᱩᱭᱱᱟ? ᱱᱚᱝᱠᱟᱱ ᱦᱚᱲᱟᱜ ᱠᱟᱹᱢᱤ ᱡᱩᱫᱤ ᱵᱟᱢ ᱛᱟᱢᱟᱢ ᱞᱮᱠᱷᱟᱡ ᱵᱷᱟᱞᱤ ᱫᱚ ᱵᱟᱝ ᱦᱩᱭᱩᱜᱼᱟ᱾ ᱠᱟᱨᱚᱱ ᱪᱮᱫᱟᱜ? ᱵᱷᱟᱞᱤ ᱵᱷᱟᱞᱤ ᱦᱚᱲ ᱚᱱᱠᱟ ᱵᱚᱱ ᱫᱟᱞ ᱟᱜᱷᱟᱛ ᱟᱠᱟᱫ ᱠᱚᱣᱟ, ᱢᱮᱱᱠᱷᱟᱱ ᱱᱩᱭ ᱢᱟ ᱠᱷᱟᱹᱴᱤ ᱵᱟᱹᱲᱤᱡ ᱦᱚᱲ ᱠᱟᱱᱟᱭ, ᱥᱮ ᱱᱚᱝᱠᱟᱱ ᱦᱚᱲ ᱥᱚᱢᱟᱡᱽ ᱨᱮ ᱛᱟᱦᱮᱸ ᱫᱚ ᱟᱹᱰᱤ ᱢᱟᱨᱟᱝ ᱠᱷᱚᱛᱤ ᱠᱟᱱᱟ᱾ ᱛᱮᱦᱮᱧ ᱮᱢ ᱟᱲᱟᱜ ᱠᱟᱭᱟ, ᱜᱟᱯᱟ ᱟᱨᱦᱚᱸᱭ ᱦᱤᱡᱩᱜᱚᱜᱼᱟ᱾ ᱠᱟᱛᱷᱟ ᱯᱮ ᱵᱩᱡᱷᱟᱹᱣ? ᱛᱚ ᱱᱚᱣᱟ ᱠᱚ ᱪᱮᱛᱟᱱ ᱛᱮ ᱟᱯᱮᱭᱟᱜ ᱚᱯᱤᱱᱤᱭᱚᱱ ᱡᱟᱦᱟᱱᱟᱜ ᱛᱟᱦᱮᱱᱟ, ᱤᱧ ᱚᱵᱚᱥᱥᱳᱭ ᱠᱚᱢᱮᱱᱴ ᱨᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ, ᱟᱨᱚ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾